ᱨᱤᱯᱳᱨᱴᱟ᱾ ᱱᱚᱜᱼᱚ ᱱᱚᱣᱟ ᱢᱤᱫᱴᱮᱱ ᱥᱮᱠᱮᱱᱰ ᱯᱚᱭᱮᱱᱴ ᱟᱵᱚᱣᱟᱜ ᱠᱟᱹᱢᱤ ᱞᱟᱹᱠᱛᱤ ᱠᱟᱱᱟ᱾ ᱱᱚᱣᱟ ᱫᱩᱥᱨᱟ ᱱᱟᱢᱵᱟᱨ᱾ ᱛᱮᱥᱟᱨ, ᱚᱱᱟ ᱯᱚᱨᱮ ᱦᱤᱡᱩᱜ ᱠᱟᱱᱟ ᱟᱵᱚ ᱞᱟᱡ ᱵᱚᱱ ᱪᱟᱞᱟᱣᱮᱫᱼᱟ, ᱮᱰᱩᱠᱮᱥᱚᱱ ᱫᱟᱨᱟᱭ ᱛᱮ ᱞᱟᱡ ᱥᱟᱨᱵᱷᱤᱥ ᱨᱮᱦᱚᱸ ᱵᱚᱱ ᱪᱟᱞᱟᱜᱼᱟ᱾ ᱢᱮᱱ ᱴᱟᱨᱜᱮᱴ ᱫᱚ ᱠᱟᱱᱟ ᱜᱮᱭᱟᱱ, ᱢᱮᱱᱠᱷᱟᱱ ᱱᱤᱛᱚᱜ ᱫᱚ ᱜᱮᱭᱟᱱ ᱫᱚ ᱥᱮᱠᱮᱱᱰᱟᱨᱤ ᱠᱟᱱᱟ ᱞᱟᱭᱤᱯᱷ ᱨᱮ᱾ ᱦᱟᱱᱟ ᱢᱮᱱ ᱴᱟᱨᱜᱮᱴ ᱦᱩᱭᱩᱜ ᱠᱟᱱᱟ ᱚᱱᱟ ᱞᱟᱡ ᱯᱮᱨᱮᱡ ᱦᱩᱭᱩᱜᱼᱟ, ᱛᱚᱵᱮ ᱮᱱᱟᱝ ᱜᱮᱭᱟᱱ ᱨᱮᱭᱟᱜ ᱦᱟᱱᱟ ᱚᱱᱟ ᱠᱟᱹᱢᱤ ᱨᱮᱫᱚ ᱯᱨᱟᱭᱢᱟᱨᱤ ᱠᱟᱹᱢᱤ ᱠᱟᱱᱟ ᱜᱮᱭᱟᱱ ᱨᱮ᱾ ᱠᱚᱨᱳᱱᱟ ᱠᱚ ᱦᱩᱭ ᱫᱟᱲᱮᱭᱟᱜᱼᱟ᱾ ᱛᱚ ᱠᱟᱛᱷᱟ ᱠᱚ ᱟᱹᱰᱤ ᱠᱟᱛᱷᱟ ᱠᱟᱱᱟ, ᱟᱫᱚ ᱵᱟᱹᱧ ᱩᱭᱦᱟᱹᱨ ᱫᱟᱲᱮᱭᱟᱜ ᱠᱟᱱᱟ ᱩᱱᱟᱹᱜ ᱫᱚ᱾ ᱛᱚ ᱵᱮᱥᱤᱠ ᱡᱤᱱᱤᱥ ᱡᱟᱦᱟᱸ ᱚᱱᱟᱧ ᱞᱟᱹᱭ ᱠᱮᱜᱼᱟ, ᱚᱱᱟᱜᱤᱧ ᱞᱟᱹᱭ ᱠᱮᱜᱼᱟ ᱡᱮ ᱡᱟᱦᱟᱸ ᱛᱤᱱᱟᱹᱜ ᱟᱵᱚ ᱯᱟᱹᱨᱩᱠᱷᱤᱭᱟᱹ ᱵᱚ ᱵᱮᱱᱟᱜᱼᱟ, ᱫᱤᱱ ᱵᱷᱳᱨ ᱟᱹᱵᱤᱱ ᱤᱱᱴᱟᱨᱱᱮᱥᱱᱟᱞ ᱥᱮ ᱱᱮᱥᱱᱟᱞ ᱞᱮᱵᱮᱞ ᱨᱮ ᱟᱹᱵᱤᱱᱟᱜ ᱠᱟᱛᱷᱟ ᱵᱟᱵᱤᱱ ᱫᱚᱦᱚᱭᱟ᱾ ᱥᱟᱶᱛᱟ ᱨᱮᱱ ᱞᱤᱴᱟᱨᱮᱪᱟᱨ ᱨᱮ, ᱦᱮᱸ, ᱰᱚᱠᱴᱚᱨ ᱠᱚ, ᱯᱨᱚᱯᱷᱮᱥᱚᱨ ᱠᱚ ᱵᱚᱱ ᱢᱮᱛᱟ ᱠᱚ ᱠᱟᱱᱟ, ᱚᱱᱚᱞᱤᱭᱟᱹ ᱠᱚᱦᱚᱸ, ᱩᱱᱠᱩ ᱠᱚᱦᱚᱸ ᱡᱩᱫᱤ ᱢᱟᱹᱱᱢᱤ ᱡᱤᱣᱤ ᱨᱮᱭᱟᱜ ᱵᱩᱜᱤ ᱵᱟᱹᱲᱤᱡ ᱡᱟᱦᱟᱸ ᱢᱤᱫᱴᱮᱡ ᱫᱷᱟᱨᱟ ᱠᱟᱱᱟ, ᱰᱚᱠᱴᱚᱨ ᱫᱚ ᱰᱟᱠᱛᱟᱨᱤ ᱫᱷᱟᱨᱟ ᱠᱟᱛᱮ ᱠᱚ ᱡᱚᱢᱟ ᱟᱠᱟᱜᱼᱟ᱾ ᱡᱩᱫᱤ ᱵᱟᱢ ᱡᱚᱢᱟᱭᱟ, ᱪᱮᱛᱟᱱ ᱨᱮᱫᱚ ᱪᱤᱠᱟ ᱠᱚ ᱵᱟᱲᱟᱭᱟ ᱡᱮ ᱱᱩᱠᱩ ᱫᱚ ᱥᱟᱱᱛᱟᱲᱤ ᱛᱮᱦᱚᱸ ᱠᱚ ᱠᱷᱚᱡᱽ ᱠᱟᱱᱟ? UPSC ᱥᱮ ᱥᱮᱱᱴᱨᱟᱞ ᱞᱮᱵᱮᱞ ᱢᱟ ᱟᱹᱰᱤ ᱥᱮᱬᱟ ᱠᱟᱛᱷᱟ, ᱟᱵᱚ ᱟᱵᱚᱣᱟᱜ ᱜᱨᱟᱣᱩᱱᱰ ᱞᱮᱵᱮᱞ ᱨᱮ ᱵᱟᱵᱚ ᱚᱞᱮᱜᱼᱟ᱾ ᱚᱠᱚᱭᱮ ᱚᱞᱟ ᱚᱱᱟ ᱫᱚ? ᱚᱱᱟ ᱫᱟᱭᱤᱛᱛᱚ ᱚᱠᱚᱭᱮ ᱜᱚᱜᱟ? ᱯᱟᱞᱮᱱ ᱛᱮᱦᱮᱧ ᱡᱟᱦᱟᱸ ᱟᱠᱷᱲᱟ ᱨᱮᱵᱚ ᱜᱟᱞᱢᱟᱨᱟᱣ Poverty Alleviation Program, Land Improvement, Education, Minor Irrigation, Vocational Education, Animal Husbandry, Adult and Non-Formal Education. ᱟᱵᱚ ᱢᱤᱥᱚᱱ ᱚᱞᱪᱤᱠᱤ ᱡᱟᱦᱟᱸ ᱵᱚ ᱢᱮᱱᱮᱜᱼᱟ, ᱦᱟᱲᱟᱢ ᱵᱩᱲᱦᱤ ᱠᱚ ᱞᱮᱠᱷᱟᱱ ᱦᱚᱸ ᱵᱟᱭ ᱦᱩᱭᱩᱜᱼᱟ᱾ ᱟᱨ ᱚᱱᱟ ᱫᱚ ᱢᱤᱫᱴᱮᱡ ᱥᱚᱛᱚᱛ ᱯᱨᱚᱠᱨᱤᱭᱟ ᱠᱟᱱᱟ᱾ ᱟᱵᱚᱣᱟᱜ ᱡᱩᱜᱽ ᱨᱮ ᱡᱩᱫᱤ ᱢᱤᱫᱴᱮᱱ ᱞᱮᱵᱮᱞ ᱨᱮᱵᱚᱱ ᱛᱤᱭᱳᱜᱟ, ᱢᱮᱱᱠᱷᱟᱱ ᱦᱟᱯᱮᱱ ᱫᱤᱱ ᱨᱮᱱ ᱜᱤᱫᱽᱨᱟᱹ ᱫᱚ ᱚᱱᱟ ᱠᱷᱚᱱ ᱪᱮᱛᱟᱱ ᱞᱮᱵᱮᱞ ᱨᱮᱭᱟᱜ ᱠᱚ ᱪᱤᱱᱛᱟᱹᱭ ᱛᱟᱵᱚᱱᱟ᱾ ᱟᱫᱚ ᱱᱤᱛᱚᱜ ᱡᱩᱫᱤ ᱢᱤᱫᱴᱮᱱ ᱞᱮᱵᱮᱞ ᱨᱮ ᱵᱟᱵᱚᱱ ᱤᱫᱤ ᱦᱚᱴᱚ ᱠᱟᱜᱼᱟ, ᱢᱮᱱᱠᱷᱟᱱ ᱚᱱᱟ ᱞᱟᱦᱟ ᱥᱮᱱᱟᱜ ᱞᱮᱵᱮᱞ ᱪᱤᱠᱟᱹ ᱠᱚ ᱪᱤᱱᱛᱟᱹ ᱫᱟᱲᱮᱭᱟᱜᱼᱟ? ᱡᱟᱦᱟᱸ ᱠᱟᱛᱷᱟ ᱟᱵᱚᱨᱮᱱ ᱚᱱᱟ ᱯᱟᱹᱦᱤᱞ ᱨᱮᱱ ᱟᱠᱷᱲᱟ ᱨᱮᱱ ᱚᱱᱟ ᱜᱚᱢᱠᱮ ᱠᱚᱦᱚᱸ ᱠᱚ ᱞᱟᱹᱭ ᱟᱠᱟᱫ ᱡᱮ ᱟᱵᱚ ᱥᱴᱮᱱᱰᱟᱨᱰ ᱦᱚᱸ ᱢᱤᱫᱴᱮᱱ ᱪᱤᱱᱛᱟᱹ ᱞᱟᱜᱟᱣ ᱵᱚᱱᱟ, ᱡᱮ ᱟᱵᱚ ᱥᱴᱮᱱᱰᱟᱨᱰ ᱚᱠᱟ ᱞᱮᱵᱮᱞ ᱨᱮ ᱢᱮᱱᱟᱜ ᱛᱟᱵᱚᱱᱟ, ᱟᱵᱚᱣᱟᱜ ᱥᱟᱶᱛᱟ ᱨᱮᱭᱟᱜ ᱡᱤᱱᱤᱥ ᱚᱱᱟ ᱚᱠᱟ ᱞᱮᱠᱟ ᱛᱮᱵᱚᱱ ᱥᱚᱫᱚᱨ ᱮᱫᱟ, ᱚᱱᱟ ᱴᱷᱤᱠ ᱡᱟᱭᱜᱟ ᱨᱮᱵᱚᱱ ᱥᱚᱫᱚᱨ ᱮᱫᱟ ᱥᱮ ᱵᱟᱝ, ᱴᱷᱤᱠ ᱥᱟᱺᱦᱤᱡ ᱵᱚᱱ ᱥᱚᱫᱚᱨ ᱮᱫᱟ ᱥᱮ ᱵᱟᱝ᱾ ᱚᱱᱟᱛᱮ ᱢᱤᱫᱴᱮᱱ ᱫᱤᱥᱚᱢ ᱨᱮᱭᱟᱜ ᱯᱟᱹᱨᱥᱤ ᱞᱮᱵᱮᱞ ᱨᱮ ᱟᱵᱚᱣᱟᱜ ᱡᱟᱦᱟᱸ ᱫᱚ ᱠᱚᱢᱯᱤᱴᱤᱥᱚᱱ ᱢᱮᱱᱟᱜᱼᱟ, ᱚᱱᱟ ᱡᱟᱭᱜᱟ ᱨᱮ ᱟᱵᱚ ᱵᱚᱱ ᱥᱮᱴᱮᱨᱚᱜ ᱠᱟᱱᱟ ᱥᱮ ᱵᱟᱝ, ᱚᱱᱟ ᱦᱚᱸ, ᱚᱱᱟ ᱞᱟᱹᱜᱤᱫ ᱛᱮ ᱪᱮᱫ ᱮᱴᱟᱜ ᱯᱟᱹᱨᱥᱤ ᱦᱚᱸ ᱯᱟᱲᱦᱟᱣ ᱞᱟᱹᱠᱛᱤᱭᱟ, ᱢᱮᱱᱠᱷᱟᱱ ᱡᱮ ᱮᱴᱟᱜ ᱯᱟᱹᱨᱥᱤ ᱯᱟᱲᱦᱟᱣ ᱠᱟᱛᱮ ᱟᱢ ᱮᱴᱟᱜᱚᱜ ᱢᱮ, ᱱᱚᱣᱟ ᱫᱚ ᱟᱥᱚᱞ ᱡᱤᱱᱤᱥ ᱫᱚ ᱵᱟᱝ ᱠᱟᱱᱟ᱾ ᱚᱱᱟ ᱨᱮᱭᱟᱜ ᱵᱷᱟᱹᱜᱤ ᱡᱤᱱᱤᱥ ᱟᱢ ᱥᱮᱬᱟ ᱠᱟᱛᱮ ᱟᱢᱟᱜ ᱨᱮ ᱵᱷᱟᱹᱜᱤ ᱛᱮ ᱤᱢᱯᱞᱤᱢᱮᱱᱴ ᱢᱮ ᱠᱟᱱᱟ, ᱱᱚᱣᱟ ᱠᱟᱱᱟ ᱟᱵᱚᱣᱟᱜ ᱥᱟᱱᱛᱟᱲᱤ ᱥᱤᱠᱠᱷᱟ ᱨᱮᱭᱟᱜ ᱱᱚᱞᱮᱡᱽ ᱨᱮᱭᱟᱜ ᱥᱮ ᱟᱵᱚᱣᱟᱜ ᱮᱢ ᱟᱨ ᱚᱵᱡᱮᱠᱴ ᱫᱚ ᱠᱟᱱᱟ᱾ ᱱᱚᱣᱟ ᱡᱤᱱᱤᱥ ᱥᱟᱱᱛᱟᱞ ᱥᱮᱱᱴᱤᱢᱮᱱᱴ, ᱥᱟᱱᱛᱟᱞ ᱥᱮᱱᱴᱤᱢᱮᱱᱴ ᱡᱟᱵ ᱫᱷᱟᱹᱨᱤᱡ ᱟᱵᱚ ᱴᱷᱮᱱ ᱵᱟᱭ ᱦᱤᱡᱩᱜᱼᱟ, ᱛᱟᱵ ᱫᱷᱟᱹᱨᱤᱡ ᱫᱚ ᱟᱵᱚ ᱛᱤᱥ ᱦᱚᱸ ᱵᱟᱵᱚᱱ ᱥᱟᱠᱥᱮᱥ ᱫᱟᱲᱮᱭᱟᱜᱼᱟ᱾ ᱟᱨ ᱚᱱᱟ ᱥᱟᱱᱛᱟᱞ ᱥᱮᱱᱴᱤᱢᱮᱱᱴ ᱫᱚ ᱡᱟᱦᱟᱸᱭ ᱠᱚ ᱱᱤᱛ ᱠᱚ ᱞᱟᱦᱟᱣ ᱟᱠᱟᱱᱟ, ᱩᱱᱠᱩ ᱫᱚ ᱥᱟᱱᱛᱟᱞ ᱥᱮᱱᱴᱤᱢᱮᱱᱴ ᱵᱟᱠᱚ ᱟᱹᱜᱩ ᱫᱟᱲᱮᱭᱟᱜ ᱛᱮ ᱚᱱᱟ ᱠᱤ ᱯᱚᱭᱮᱱᱴ ᱨᱮ ᱱᱤᱛᱚᱜ ᱦᱟᱱᱛᱮ ᱱᱟᱛᱮ ᱢᱮᱱᱟᱜ ᱛᱟᱵᱚᱱᱟ᱾ ᱟᱨ ᱥᱟᱱᱛᱟᱞ ᱥᱮᱱᱴᱤᱢᱮᱱᱴ ᱣᱟᱞᱟ ᱱᱤᱛᱚᱜ ᱚᱱᱟ ᱡᱟᱵ ᱫᱷᱟᱹᱨᱤᱡ, ᱢᱟᱱᱮ ᱜᱤᱫᱟᱹᱨᱟᱜ ᱰᱮᱵᱷᱞᱚᱯᱢᱮᱱᱴ ᱥᱮ ᱢᱟᱹᱱᱢᱤᱭᱟᱜ ᱰᱮᱵᱷᱞᱚᱯᱢᱮᱱᱴ ᱯᱞᱟᱥ 2 ᱫᱷᱟᱹᱨᱤᱡ ᱛᱮ ᱡᱟᱦᱟᱸ ᱮᱡᱩᱠᱮᱥᱚᱱ ᱦᱩᱭᱩᱜᱼᱟ, ᱡᱟᱦᱟᱸ ᱮᱡᱩᱠᱮᱥᱚᱱ ᱠᱟᱞᱪᱟᱨ ᱢᱟᱫᱽᱫᱷᱚᱢ ᱦᱩᱭᱩᱜᱼᱟ, ᱢᱮᱱ ᱥᱴᱨᱤᱢ ᱨᱮᱭᱟᱜ ᱡᱟᱦᱟᱸ ᱵᱷᱟᱥᱟ ᱦᱩᱭᱩᱜᱼᱟ, ᱚᱱᱟᱛᱮ ᱚᱠᱟ ᱨᱮᱭᱟᱜ ᱠᱟᱞᱪᱟᱨ ᱨᱮᱭᱟᱜ ᱮᱡᱩᱠᱮᱥᱚᱱ ᱦᱩᱭᱩᱜ ᱠᱟᱱᱟ, ᱚᱠᱟ ᱠᱟᱞᱪᱟᱨ ᱨᱮᱭᱟᱜ ᱱᱚᱞᱮᱡᱽ ᱦᱤᱡᱩᱜ ᱠᱟᱱᱟ, ᱚᱱᱟ ᱡᱩᱫᱤ ᱟᱵᱚ ᱥᱟᱱᱛᱟᱞᱤ ᱛᱮ ᱵᱟᱵᱚᱱ ᱯᱟᱲᱦᱟᱣ ᱠᱟᱱᱟ, ᱢᱮᱱᱠᱷᱟᱱ ᱮᱴᱟᱜ ᱠᱟᱞᱪᱟᱨ ᱵᱚᱱ ᱯᱟᱲᱦᱟᱣ ᱠᱟᱱᱟ, ᱦᱚᱭᱛᱳ ᱦᱤᱱᱫᱩ, ᱤᱥᱟᱹᱭ, ᱫᱤᱥ ᱫᱮᱴ, ᱮᱱᱟ ᱢᱩᱥᱞᱤᱢ ᱛᱮ ᱡᱩᱫᱤ ᱵᱚᱱ ᱯᱟᱲᱦᱟᱣ ᱠᱟᱱᱟ, ᱢᱮᱱᱠᱷᱟᱱ ᱟᱵᱚ ᱢᱟ ᱚᱱᱟ ᱛᱮᱵᱚᱱ ᱵᱷᱮᱡᱟᱞᱚᱜ ᱠᱟᱱᱟ, ᱠᱷᱟᱱ ᱟᱵᱚ ᱢᱟ ᱚᱱᱛᱮ ᱵᱚᱱ ᱜᱚᱭᱚᱱᱚᱜ ᱠᱟᱱᱟ᱾ ᱟᱫᱚ ᱟᱵᱚᱣᱟᱜ ᱫᱚᱵᱚᱱ ᱦᱤᱲᱤᱧ ᱮᱫᱟ, ᱟᱵᱚᱣᱟᱜ ᱫᱚᱵᱚᱱ ᱟᱫ ᱮᱫᱟ᱾ ᱟᱨ ᱚᱱᱟ ᱡᱟᱦᱟᱸ ᱦᱮᱣᱟ ᱡᱤᱱᱤᱥ, ᱢᱟᱹᱱᱢᱤ ᱡᱟᱦᱟᱸ ᱫᱚ ᱦᱮᱣᱟ ᱨᱮᱱ ᱵᱟᱥᱤ ᱠᱟᱱᱟ ᱵᱚᱱ, ᱚᱱᱟ ᱦᱮᱣᱟ ᱡᱤᱱᱤᱥ ᱛᱮ ᱟᱵᱚ ᱵᱚᱱ ᱚᱱᱠᱟᱜ ᱠᱟᱱᱟ ᱵᱚᱱ᱾ ᱠᱷᱟᱱ ᱚᱱᱟ ᱦᱮᱣᱟ ᱠᱷᱚᱱ ᱟᱵᱚ ᱪᱤᱠᱟᱹᱛᱮ ᱴᱷᱤᱠ ᱥᱟᱦᱟ ᱠᱟᱛᱮ ᱵᱚᱱ ᱛᱟᱦᱮᱱᱟ? ᱟᱨ ᱚᱱᱟ ᱨᱮᱭᱟᱜ ᱢᱩᱞ ᱡᱟᱦᱟᱸ ᱫᱚ ᱥᱚᱞᱩᱥᱚᱱ ᱠᱟᱱᱟ, ᱚᱱᱟ ᱫᱚ ᱮᱡᱩᱠᱮᱥᱚᱱ ᱥᱤᱥᱴᱮᱢ ᱜᱮ ᱠᱟᱱᱟ᱾ ᱮᱡᱩᱠᱮᱥᱚᱱ ᱥᱤᱥᱴᱮᱢ ᱜᱮ ᱱᱚᱝᱠᱟᱱ ᱡᱤᱱᱤᱥ ᱠᱟᱱᱟ, ᱡᱟᱦᱟᱸ ᱢᱟᱹᱱᱢᱤ ᱟᱵᱚ ᱯᱞᱟᱥ 2 ᱫᱷᱟᱹᱨᱤᱡ ᱛᱮ ᱡᱟᱦᱟᱸ ᱥᱤᱠᱷᱱᱟᱹᱛ ᱵᱚᱱ ᱦᱟᱛᱟᱣ ᱮᱫᱟ, ᱚᱱᱟ ᱜᱮ ᱞᱟᱭᱤᱯᱷ ᱴᱟᱭᱤᱢ ᱵᱚᱱ ᱨᱟᱵᱚᱲ ᱞᱮᱠᱟ ᱵᱚᱱ ᱚᱨ ᱮᱫᱟ᱾ ᱚᱱᱟ ᱜᱮ ᱠᱟᱛᱷᱟ ᱛᱮᱵᱚᱱ ᱞᱟᱹᱭᱮᱫ, ᱪᱟᱦᱮ ᱠᱟᱹᱢᱤ ᱛᱮᱵᱚᱱ ᱞᱟᱹᱭᱮᱫ, ᱪᱟᱦᱮ ᱵᱚᱱ ᱪᱚᱨᱪᱟᱭᱮᱫ, ᱚᱱᱟ ᱠᱷᱚᱱ ᱜᱮ ᱟᱵᱚᱣᱟᱜ ᱫᱚ ᱢᱚᱪᱟ ᱠᱷᱚᱱ ᱨᱚᱲ ᱩᱰᱩᱠᱚᱜᱼᱟ ᱟᱨ ᱵᱚᱦᱚᱜ ᱦᱟᱛᱟᱝ ᱨᱮ ᱠᱟᱹᱢᱤᱭᱟᱭ᱾ ᱚᱱᱟᱛᱮ ᱚᱱᱟ ᱮᱡᱩᱠᱮᱥᱚᱱ ᱥᱤᱥᱴᱮᱢ ᱨᱮ ᱡᱩᱫᱤ ᱢᱤᱰᱤᱭᱟᱢ ᱛᱮ ᱡᱚᱛᱚ ᱠᱚ ᱵᱟᱝ ᱦᱚᱸᱵᱚᱱ ᱯᱟᱲᱦᱟᱜᱼᱟ, ᱢᱮᱱᱠᱷᱟᱱ ᱚᱱᱮ ᱡᱮ ᱯᱷᱟᱥᱴ ᱟᱨ ᱥᱮᱠᱮᱱᱰ ᱞᱮᱝᱜᱩᱭᱮᱡᱽ ᱡᱩᱫᱤ ᱜᱤᱫᱽᱨᱟᱹ ᱵᱟᱵᱚᱱ ᱥᱮᱬᱟ ᱟᱠᱚᱣᱟ, ᱢᱮᱱᱠᱷᱟᱱ ᱩᱱᱤ ᱜᱤᱫᱽᱨᱟᱹ ᱱᱤᱥᱪᱚᱭ ᱢᱤᱫ ᱫᱤᱱ ᱦᱤᱞᱳᱜ ᱦᱮᱱᱟ ᱥᱟᱱᱛᱟᱲ ᱥᱮᱱᱴᱤᱢᱮᱱᱴ ᱵᱟᱭ ᱦᱩᱭᱩᱜ ᱛᱟᱭᱟ, ᱟᱨ ᱥᱟᱱᱛᱟᱲ ᱠᱷᱚᱱ ᱮᱴᱟᱜ ᱡᱟᱹᱛᱤ ᱥᱮᱫ ᱮ ᱪᱟᱞᱟᱜᱼᱟᱭ, ᱮᱴᱟᱜ ᱡᱟᱹᱛᱤ ᱥᱮᱫ ᱮ ᱜᱚᱭᱚᱱᱚᱜᱼᱟᱭ, ᱮᱴᱟᱜ ᱯᱟᱹᱨᱥᱤ ᱜᱮ ᱠᱩᱥᱤᱭᱟᱜᱼᱟᱭ, ᱚᱱᱟ ᱮᱴᱟᱜ ᱯᱟᱹᱨᱥᱤ ᱜᱮ ᱫᱩᱞᱟᱹᱲᱟᱜᱼᱟᱭ, ᱮᱴᱟᱜ ᱪᱤᱠᱤ ᱜᱮ ᱫᱩᱞᱟᱹᱲᱟᱜᱼᱟ᱾ ᱠᱷᱟᱱ ᱚᱱᱠᱟ ᱡᱟᱭᱜᱟ ᱨᱮᱫᱚ ᱟᱵᱚ ᱛᱤᱥ ᱦᱚᱸ ᱚᱞ ᱪᱤᱠᱤ ᱵᱟᱵᱚᱱ ᱤᱢᱯᱞᱤᱢᱮᱱᱴ ᱫᱟᱲᱮᱭᱟᱜᱼᱟ ᱟᱨ ᱵᱟᱭ ᱦᱩᱭ ᱫᱟᱲᱮᱭᱟᱜ ᱛᱟᱵᱚᱱᱟ᱾